ᱥᱟᱱᱛᱟᱲ ᱥᱟᱶᱛᱟ ᱨᱮ ᱥᱟᱹᱨᱤ ᱥᱚᱦᱨᱟᱭ, ᱨᱚᱡᱽ ᱨᱚᱢᱚᱡᱽ ᱛᱮ ᱯᱟᱨᱚᱢᱮᱱᱟ ᱫᱟᱸᱥᱟᱭ, ᱨᱟᱹᱥᱠᱟᱹ ᱨᱟᱹᱥᱠᱤ ᱱᱤᱛᱚᱜ ᱫᱟᱨᱟᱭ ᱠᱟᱱᱟ ᱥᱟᱹᱨᱤ ᱥᱚᱦᱨᱟᱭ᱾ ᱠᱟᱨᱛᱤᱠ ᱪᱟᱸᱫᱳ ᱟᱢᱵᱟᱵᱟᱹᱥᱭᱟᱹ ᱡᱚᱠᱷᱟ, ᱩᱱᱫᱚ ᱟᱫᱚ ᱜᱚᱲᱟ ᱨᱮᱜᱮ ᱵᱚ ᱵᱚᱸᱜᱟᱜ᱾ ᱱᱚᱣᱟ ᱯᱚᱨᱚᱵᱽ ᱟᱵᱚ ᱛᱟᱞᱟᱨᱮ ᱟᱹᱰᱤ ᱜᱮ ᱪᱚ ᱢᱟᱨᱟᱝ, ᱥᱮᱴᱮᱨᱚᱜ ᱠᱟᱱᱟ ᱟᱵᱚ ᱛᱟᱞᱟᱨᱮ, ᱟᱵᱚ ᱥᱟᱢᱟᱝ ᱨᱮ ᱫᱟᱨᱟᱝ ᱫᱟᱨᱟᱝ᱾ ᱦᱟᱹᱛᱤ ᱞᱮᱠᱟᱱ ᱥᱚᱦᱨᱟᱭ ᱱᱚᱣᱟ ᱫᱚᱵᱚ ᱢᱮᱛᱟᱜ, ᱚᱱᱟ ᱵᱟᱵᱚᱫ ᱛᱷᱩᱛᱤᱭᱮᱫᱟᱹᱧ, ᱟᱢ ᱫᱚ ᱟᱞᱚᱢ ᱛᱷᱮᱛᱟᱜ᱾ ᱦᱳᱭ, ᱟᱫᱚ ᱱᱤᱛᱚᱜ ᱫᱚ ᱥᱟᱹᱨᱤ ᱥᱚᱦᱨᱟᱭ ᱯᱚᱨᱚᱵᱽ ᱨᱮᱱᱟᱜ ᱯᱷᱮᱰᱟᱛ ᱠᱟᱛᱷᱟ ᱜᱤᱧ ᱛᱷᱩᱛᱤᱭᱟᱵᱚᱱ ᱜᱮ᱾ ᱥᱚᱦᱨᱟᱭ ᱯᱚᱨᱚᱵᱽ ᱨᱮᱱᱟᱜ ᱯᱷᱮᱰᱟᱛ ᱠᱟᱛᱷᱟ ᱫᱚ ᱠᱟᱨᱟᱢ ᱵᱤᱱᱛᱤ ᱫᱷᱚᱨᱚᱢ ᱯᱩᱛᱷᱤ ᱨᱮᱱᱟᱜ ᱵᱤᱱᱛᱤ ᱵᱟᱠᱷᱮᱲ ᱠᱷᱚᱱ ᱜᱤᱧ ᱛᱮᱵᱟᱜ ᱟᱠᱟᱫᱟ᱾ ᱜᱟᱹᱭ ᱰᱟᱝᱨᱟ ᱠᱟᱰᱟ ᱵᱤᱛᱠᱤᱞ ᱠᱚᱫᱚ ᱠᱟᱨᱢᱩ ᱟᱨ ᱫᱷᱟᱨᱢᱩ ᱴᱷᱮᱱ ᱱᱮᱦᱚᱨ ᱠᱚ ᱫᱚᱦᱚ ᱞᱮᱫᱟ ᱡᱮ, "ᱮ ᱠᱟᱨᱢᱩ ᱟᱨ ᱫᱷᱟᱨᱢᱩ, ᱟᱹᱵᱤᱱ ᱚᱠᱟ ᱛᱮᱵᱤᱱ ᱪᱟᱞᱟᱜ ᱠᱟᱱᱟ?" ᱟᱫᱚ ᱩᱱᱨᱮ ᱩᱱᱠᱤᱱ ᱠᱟᱨᱢᱩ ᱟᱨ ᱫᱷᱟᱨᱢᱩ ᱠᱤᱱ ᱢᱮᱱ ᱠᱮᱫᱟ, "ᱟᱹᱞᱤᱧ ᱫᱚ ᱠᱟᱨᱟᱢ ᱜᱚᱸᱥᱟᱭ ᱯᱟᱸᱡᱟ ᱞᱤᱧ ᱪᱟᱞᱟᱜ ᱠᱟᱱᱟ᱾" ᱟᱫᱚ ᱩᱱᱨᱮ ᱩᱱᱠᱩ ᱜᱟᱹᱭ ᱰᱟᱝᱨᱟ ᱠᱟᱰᱟ ᱠᱚᱫᱚ ᱠᱟᱨᱢᱩ ᱟᱨ ᱫᱷᱟᱨᱢᱩ ᱠᱤᱱ ᱠᱚ ᱢᱮᱛᱟᱫ ᱠᱤᱱᱟ, "ᱮ ᱵᱟᱪᱷᱟ ᱠᱟᱨᱢᱩ ᱟᱨ ᱫᱷᱟᱨᱢᱩ, ᱟᱞᱮ ᱫᱚ ᱱᱚᱜᱼᱚᱭ ᱜᱮᱞ ᱜᱮᱞᱵᱟᱨ ᱥᱟᱭ ᱵᱚᱪᱷᱚᱨ ᱟᱞᱮ ᱫᱚ ᱫᱟᱜ ᱨᱮ, ᱡᱟᱹᱯᱩᱫ ᱨᱮ, ᱨᱮᱭᱟᱲ ᱨᱮ, ᱨᱟᱵᱟᱝ ᱨᱮ, ᱞᱚᱞᱚ ᱥᱤᱛᱩᱝ ᱨᱮ ᱢᱮᱱᱟᱜ ᱞᱮᱭᱟ᱾ ᱚᱠᱚᱭ ᱦᱚᱸ ᱟᱞᱮᱭᱟᱜ ᱫᱩᱠ ᱫᱚ ᱵᱟᱠᱚ ᱧᱮᱞᱮᱫ ᱛᱟᱞᱮᱭᱟ᱾ ᱠᱟᱨᱟᱢ ᱜᱚᱸᱥᱟᱭ ᱴᱷᱮᱱ ᱟᱞᱮᱭᱟᱜ ᱱᱮᱦᱚᱨ ᱟᱨᱫᱟᱥ ᱤᱫᱤ ᱠᱟᱛᱮ ᱠᱟᱨᱟᱢ ᱜᱚᱸᱥᱟᱭ ᱞᱟᱹᱭ ᱟᱭ ᱵᱤᱱ, ᱟᱞᱮ ᱫᱚ ᱡᱮᱢᱚᱱ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱥᱟᱞᱟᱜ ᱜᱮ ᱟᱞᱮ ᱫᱚᱭ ᱫᱚᱦᱚ ᱠᱟᱞᱮ ᱢᱟ᱾" ᱨᱩᱣᱟᱹᱲ ᱚᱠᱛᱚ ᱨᱮ ᱡᱚᱠᱷᱚᱱ ᱠᱟᱨᱢᱩ ᱟᱨ ᱫᱷᱟᱨᱢᱩ ᱠᱟᱨᱟᱢ ᱜᱚᱸᱥᱟᱭ ᱟᱹᱜᱩ ᱠᱟᱛᱮ ᱠᱤᱱ ᱨᱩᱣᱟᱹᱲ ᱠᱟᱱᱟ, ᱩᱱ ᱚᱠᱛᱚ ᱨᱮ ᱟᱨᱦᱚᱸ ᱩᱱᱠᱩ ᱜᱟᱹᱭ ᱰᱟᱝᱨᱟ ᱠᱟᱰᱟ ᱠᱚᱫᱚ ᱥᱮ ᱵᱤᱛᱠᱤᱞ ᱠᱚᱫᱚ ᱟᱨᱦᱚᱸ ᱠᱟᱨᱢᱩ ᱫᱷᱟᱨᱢᱩ ᱠᱤᱱ ᱠᱚ ᱠᱩᱞᱤ ᱠᱮᱫ ᱠᱤᱱᱟ, "ᱮ ᱵᱟᱪᱷᱟ ᱠᱟᱨᱢᱩ ᱟᱨ ᱫᱷᱟᱨᱢᱩ, ᱟᱞᱮᱭᱟᱜ ᱱᱮᱦᱚᱨ ᱟᱨᱫᱟᱥ ᱫᱚ ᱠᱟᱨᱟᱢ ᱜᱚᱸᱥᱟᱭ ᱴᱷᱮᱱ ᱵᱤᱱ ᱞᱟᱹᱭ ᱞᱮᱫᱟ ᱥᱮ ᱵᱟᱝᱟ?" ᱟᱫᱚ ᱠᱟᱨᱢᱩ ᱟᱨ ᱫᱷᱟᱨᱢᱩ ᱠᱤᱱ ᱞᱟᱹᱭ ᱠᱮᱫᱟ, "ᱵᱟᱝ ᱠᱟᱛᱷᱟᱡ, ᱚᱱᱟ ᱠᱟᱛᱷᱟ ᱫᱚ ᱵᱟᱹᱞᱤᱧ ᱞᱟᱹᱭ ᱟᱠᱟᱫᱮᱭᱟ᱾" ᱵᱟᱹᱞᱤᱧ ᱞᱟᱹᱭ ᱟᱠᱟᱣᱫᱮᱭᱟ᱾ ᱱᱩᱜᱼᱩᱭ ᱠᱟᱨᱟᱢ ᱜᱚᱸᱥᱟᱭ ᱞᱤᱧ ᱟᱹᱜᱩ ᱫᱟᱨᱟ ᱟᱠᱟᱫᱮᱭᱟ᱾ ᱢᱟ ᱟᱯᱮ ᱛᱮᱜᱮ ᱟᱯᱮᱭᱟᱜ ᱱᱮᱦᱚᱨ ᱟᱨᱫᱟᱥ ᱫᱚ ᱠᱟᱨᱟᱢ ᱜᱚᱸᱥᱟᱭ ᱴᱷᱮᱱ ᱞᱟᱹᱭ ᱛᱟᱯᱮ᱾" ᱩᱱᱨᱮ ᱩᱱᱠᱩ ᱜᱟᱹᱭ ᱰᱟᱝᱨᱟ ᱵᱤᱛᱠᱤᱞ ᱠᱚᱫᱚ ᱠᱟᱨᱟᱢ ᱜᱚᱸᱥᱟᱭ ᱴᱷᱮᱱ ᱡᱚᱦᱟᱨ ᱥᱟᱶᱛᱮ ᱠᱟᱨᱟᱢ ᱜᱚᱸᱥᱟᱭ ᱴᱷᱮᱱ ᱟᱠᱚᱣᱟᱜ ᱱᱮᱦᱚᱨ ᱟᱨᱫᱟᱥ ᱱᱚᱝᱠᱟ ᱠᱚ ᱢᱮᱱ ᱠᱮᱜᱼᱟ, "ᱮ ᱠᱟᱨᱟᱢ ᱜᱚᱸᱥᱟᱭ, ᱱᱚᱜᱼᱚᱭ ᱟᱞᱮ ᱫᱚ 1200 ᱵᱚᱪᱷᱚᱨ ᱫᱟᱜ ᱨᱮ, ᱡᱟᱹᱯᱩᱫ ᱨᱮ, ᱞᱚᱞᱚ ᱨᱮ, ᱥᱤᱛᱩᱝ ᱨᱮ, ᱨᱮᱭᱟᱲ ᱨᱮ, ᱨᱟᱵᱟᱝ ᱨᱮ, ᱴᱟᱺᱰᱤ ᱴᱤᱠᱩᱨ ᱠᱚᱨᱮ ᱞᱮ ᱛᱟᱦᱮᱱ ᱠᱟᱱᱟ᱾ ᱟᱞᱮᱭᱟᱜ ᱫᱩᱠ ᱫᱚ ᱚᱠᱚᱭ ᱦᱚᱸ ᱵᱟᱠᱚ ᱧᱮᱞᱮᱫ ᱛᱟᱞᱮᱭᱟ᱾ ᱢᱟ ᱟᱫᱚ ᱟᱢ ᱜᱮ ᱟᱞᱮᱭᱟᱜ ᱫᱩᱠ ᱫᱚ ᱧᱮᱞ ᱛᱟᱞᱮ ᱢᱮ ᱟᱨ ᱥᱩᱠ ᱦᱚᱸ ᱧᱮᱞ ᱛᱟᱞᱮ ᱢᱮ᱾ ᱟᱨ ᱟᱞᱮ ᱫᱚ ᱱᱩᱠᱩ ᱢᱟᱹᱱᱢᱤ ᱵᱷᱤᱲᱟᱹᱣ ᱨᱮᱜᱮ ᱫᱚᱦᱚ ᱠᱟᱞᱮ ᱢᱮ᱾" ᱩᱱᱨᱮ ᱠᱟᱨᱟᱢ ᱜᱚᱸᱥᱟᱭᱮ ᱢᱮᱱ ᱠᱮᱫᱟ, "ᱦᱳᱭ, ᱛᱚᱵᱮ ᱠᱷᱟᱱ ᱟᱯᱮ ᱫᱚ ᱱᱩᱠᱩ ᱢᱟᱹᱱᱢᱤ ᱫᱚ ᱫᱟᱞ ᱯᱮᱭᱟ ᱠᱚ, ᱛᱚᱞ ᱯᱮᱭᱟ ᱠᱚ, ᱥᱤᱭᱳᱜ ᱦᱚᱸᱠᱚ ᱡᱚᱲᱟᱣ ᱯᱮᱭᱟ ᱟᱨ ᱜᱟᱹᱰᱤᱛᱮ ᱵᱚᱡᱷᱟ ᱦᱚᱸᱠᱚ ᱞᱟᱫᱮᱭᱟ ᱠᱟᱛᱮ ᱠᱚ ᱜᱚᱦᱚᱲ ᱦᱚᱪᱚ ᱯᱮᱭᱟ, ᱚᱱᱟ ᱠᱚ ᱥᱟᱦᱟᱣ ᱦᱩᱭᱩᱜ ᱛᱟᱯᱮᱭᱟ᱾" ᱟᱫᱚ ᱩᱱᱠᱩ ᱫᱷᱚᱨᱚᱢ ᱵᱤᱱᱛᱤ ᱨᱮᱱᱟᱜ ᱵᱟᱠᱷᱮᱲ ᱠᱷᱚᱱ ᱜᱮᱧ ᱟᱸᱡᱚᱢ ᱟᱠᱟᱫᱟ, ᱜᱟᱹᱭ ᱰᱟᱝᱨᱟ ᱠᱟᱰᱟ ᱵᱤᱛᱠᱤᱞ ᱠᱚᱫᱚ ᱴᱷᱟᱹᱠᱩᱨ ᱴᱷᱮᱱ ᱱᱮᱦᱚᱨ ᱫᱚᱦᱚ ᱠᱮᱫᱟ ᱠᱚ᱾ ᱩᱱᱨᱮ ᱟᱫᱚ ᱥᱟᱱᱟᱢ ᱜᱟᱹᱭ ᱰᱟᱝᱨᱟ ᱠᱚ ᱵᱤᱛᱠᱤᱞ ᱠᱚ ᱢᱮᱱ ᱠᱮᱫᱟ, "ᱦᱮᱸ, ᱡᱚᱛᱚ ᱞᱮ ᱥᱟᱦᱟᱣ ᱠᱟᱜᱼᱟ᱾" ᱚᱱᱟ ᱛᱟᱭᱚᱢ ᱠᱷᱚᱱ ᱜᱮ ᱟᱫᱚ ᱢᱟᱹᱱᱢᱤ ᱵᱟᱠᱷᱳᱞ ᱨᱮ ᱜᱟᱹᱭ ᱰᱟᱝᱨᱟ ᱠᱟᱰᱟ ᱵᱤᱛᱠᱤᱞ ᱠᱚ ᱴᱷᱟᱶ ᱠᱚ ᱧᱟᱢ ᱠᱮᱫᱟ᱾ ᱟᱫᱚ ᱥᱟᱱᱟᱢ ᱫᱚ ᱟᱫᱚ ᱚᱱᱠᱟ ᱩᱱᱠᱩ ᱜᱟᱹᱭ ᱰᱟᱝᱨᱟ ᱠᱚ ᱵᱤᱛᱠᱤᱞ ᱪᱮᱛᱟᱱ ᱨᱮ ᱢᱟᱹᱱᱢᱤ ᱠᱚᱦᱚᱸ ᱥᱟᱥᱮᱛ ᱠᱚ ᱮᱦᱚᱵ ᱠᱮᱫᱟ᱾ ᱟᱫᱚ ᱢᱤᱫ ᱫᱤᱱ ᱫᱚ ᱩᱱᱠᱩ ᱜᱟᱹᱭ ᱰᱟᱝᱨᱟ ᱠᱚᱫᱚ, ᱠᱟᱰᱟ ᱵᱤᱛᱠᱤᱞ ᱠᱚᱫᱚ ᱴᱷᱟᱹᱠᱩᱨ ᱴᱷᱮᱱ ᱠᱚ ᱥᱮᱱ ᱮᱱᱟ ᱟᱨ ᱟᱠᱚᱣᱟᱜ ᱥᱟᱥᱮᱛ ᱠᱟᱛᱷᱟ ᱴᱷᱟᱹᱠᱩᱨ ᱴᱷᱮᱱ ᱠᱚ ᱞᱟᱹᱭ ᱥᱚᱫᱚᱨ ᱠᱮᱫᱟ᱾ ᱟᱫᱚ ᱴᱷᱟᱹᱠᱩᱨᱮ ᱢᱮᱛᱟᱫ ᱠᱚᱣᱟ, "ᱟᱯᱮ ᱫᱚ ᱠᱟᱨᱛᱤᱠ ᱵᱚᱸᱜᱟ ᱨᱮᱱᱟᱜ ᱟᱢᱵᱟᱵᱟᱹᱥᱭᱟᱹ ᱧᱩᱛᱟᱹᱛ ᱨᱮ ᱞᱩᱠᱠᱷᱤ ᱟᱭᱳ ᱢᱮᱱᱛᱮ ᱠᱚ ᱫᱮᱵᱟ ᱥᱮᱵᱟ ᱟᱯᱮᱭᱟ, ᱫᱮᱵᱟ ᱥᱮᱵᱟ ᱯᱮ ᱧᱟᱢᱟ᱾ ᱚᱱᱟᱛᱮ ᱩᱱ ᱠᱷᱚᱱ ᱜᱮ ᱜᱟᱹᱭ ᱰᱟᱝᱨᱟ ᱵᱤᱛᱠᱤᱞ ᱠᱚᱫᱚ ᱱᱚᱜᱼᱚᱭ ᱥᱚᱦᱨᱟᱭ ᱯᱚᱨᱚᱵᱽ ᱨᱮ ᱜᱮᱵᱚᱱ ᱫᱮᱵᱟ ᱥᱮᱵᱟᱭᱮᱫ ᱠᱚᱣᱟ᱾" ᱢᱟ ᱮᱱᱠᱷᱟᱱ ᱵᱚᱭᱦᱟ, ᱡᱚᱦᱟᱨ ᱜᱮ᱾ ᱛᱮᱦᱮᱧᱟᱜ ᱛᱷᱩᱛᱤ ᱫᱚ ᱱᱮᱰᱮ ᱦᱟᱹᱵᱤᱡ ᱜᱤᱧ ᱟᱸᱡᱚᱢᱟᱫ ᱵᱚᱱᱟ᱾ ᱢᱟ ᱮᱱᱠᱷᱟᱱ ᱥᱟᱱᱟᱢ ᱠᱚᱜᱮ ᱨᱟᱹᱥᱠᱟᱹ ᱨᱮ ᱟᱨ ᱱᱟᱯᱟᱭ ᱛᱟᱦᱮᱱ ᱛᱟᱵᱚᱱ ᱯᱮ᱾ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱟᱥᱤᱥ ᱮᱢ ᱫᱚᱦᱚ ᱛᱟᱦᱮᱸᱭᱮᱱᱟ᱾